ᱟᱨᱮ ᱟᱢ ᱜᱮ ᱟᱢ, ᱦᱮᱸ ᱦᱮᱸ, ᱟᱢ ᱜᱮ ᱟᱢ ᱱᱤᱭᱟᱹ ᱢᱳᱵᱟᱭᱤᱞ ᱛᱮᱜᱮ ᱯᱷᱳᱴᱳᱭ ᱢᱮ ᱟᱨ ᱚᱱᱞᱟᱭᱤᱱ ᱨᱮ ᱟᱹᱠᱷᱨᱤᱧ ᱢᱮ ᱟᱨ ᱟᱢ ᱦᱚᱸ ᱯᱚᱭᱥᱟ ᱠᱟᱢᱟᱣ ᱢᱮ᱾ ᱢᱤᱫᱴᱮᱡ ᱯᱚᱭᱥᱟ ᱯᱷᱳᱴᱳ ᱨᱮᱭᱟᱜ ᱫᱟᱢ 50 ᱴᱟᱠᱟ ᱠᱷᱚᱱ 100 ᱴᱟᱠᱟ᱾ ᱟᱨᱮ ᱤᱧ ᱦᱚᱸ ᱢᱟ ᱵᱟᱹᱧ ᱵᱟᱰᱟᱭ ᱠᱟᱱ ᱛᱟᱦᱮᱱᱟ ᱯᱷᱳᱴᱳ ᱚᱱᱞᱟᱭᱤᱱ ᱨᱮ ᱟᱹᱠᱷᱨᱤᱧᱚᱜ ᱠᱟᱱᱟ ᱟᱨ ᱯᱩᱭᱥᱟᱹ ᱠᱟᱢᱟᱣᱚᱜ ᱠᱟᱱᱟ᱾ ᱱᱤᱛᱚᱜ ᱤᱧ ᱞᱟᱹᱭᱟᱢ ᱠᱟᱱᱟ ᱟᱨ ᱟᱢ ᱦᱚᱸ ᱵᱟᱰᱟᱭ ᱢᱮ ᱟᱨ ᱟᱢ ᱦᱚᱸ ᱯᱚᱭᱥᱟ ᱠᱟᱢᱟᱣ ᱢᱮ ᱚᱱᱞᱟᱭᱤᱱ ᱨᱮ᱾ ᱫᱤᱠᱩ ᱢᱟᱠᱚ ᱠᱟᱢᱟᱣ ᱛᱷᱟᱠᱟᱣ ᱠᱮᱫ᱾ ᱦᱟᱭ ᱯᱷᱨᱮᱱᱰᱥ, ᱤᱧ ᱜᱮ ᱵᱷᱤᱢ ᱥᱚᱨᱮᱱ ᱟᱨ ᱤᱧ ᱥᱟᱞᱟᱜ ᱛᱮ ᱢᱮᱱᱟᱜ ᱯᱮᱭᱟ ᱟᱯᱮ ᱦᱚᱸ ᱥᱟᱱᱛᱟᱞ ᱥᱚᱢᱟᱡᱽ ᱤᱭᱩᱴᱩᱵᱽ ᱪᱮᱱᱮᱞ᱾ ᱱᱚᱝᱠᱟ ᱜᱮ ᱧᱮᱞ ᱤᱫᱤ ᱯᱮ᱾ ᱟᱨ ᱟᱹᱰᱤ ᱠᱩᱥᱤᱧ ᱟᱹᱭᱠᱟᱹᱣ ᱮᱫᱟ, ᱟᱹᱰᱤ ᱨᱟᱹᱥᱠᱟᱹᱧ ᱟᱹᱭᱠᱟᱹᱣ ᱮᱫᱟ ᱟᱯᱮ ᱤᱧ ᱯᱮ ᱥᱟᱯᱳᱨᱴᱤᱧ ᱠᱟᱱᱟ ᱱᱚᱣᱟ ᱥᱟᱱᱛᱟᱞ ᱥᱚᱢᱟᱡᱽ ᱤᱭᱩᱴᱩᱵᱽ ᱪᱮᱱᱮᱞ ᱨᱮ ᱠᱟᱹᱢᱤ ᱞᱟᱹᱜᱤᱫ ᱛᱮ᱾ ᱤᱧ ᱟᱹᱰᱤ ᱨᱟᱹᱥᱠᱟᱹᱧ ᱟᱹᱭᱠᱟᱹᱣᱮᱫ ᱠᱟᱱᱟ ᱟᱯᱮᱭᱟᱜ ᱥᱟᱯᱳᱨᱴ ᱟᱨ ᱟᱯᱮᱭᱟᱜ ᱞᱟᱭᱤᱠ ᱟᱨ ᱟᱯᱮᱭᱟᱜ ᱠᱚᱢᱮᱱᱴᱥ᱾ ᱟᱵᱚ ᱴᱷᱮᱱ ᱰᱟᱴᱟ ᱠᱚᱢᱟᱣ ᱢᱮᱱᱟᱜᱼᱟ ᱟᱨ ᱤᱱᱯᱷᱚᱨᱢᱮᱥᱚᱱ ᱠᱚᱢᱟᱣ ᱢᱮᱱᱟᱜ ᱛᱮᱜᱮ ᱟᱵᱚᱣᱟᱜ ᱥᱚᱢᱟᱡᱽ ᱛᱟᱭᱱᱚᱢ ᱟᱠᱟᱱᱟ ᱟᱨ ᱟᱵᱚᱣᱟᱜ ᱴᱷᱮᱱ ᱤᱱᱠᱟᱢ ᱥᱳᱨᱥ ᱨᱮᱭᱟᱜ ᱰᱮᱴᱟ ᱵᱟᱹᱱᱩᱜ ᱠᱷᱟᱹᱛᱤᱨ ᱛᱮᱜᱮ ᱥᱮ ᱠᱚᱢᱟᱣ ᱢᱮᱱᱟᱜ ᱠᱷᱟᱹᱛᱤᱨ ᱛᱮᱜᱮ ᱟᱵᱚᱣᱟᱜ ᱤᱱᱠᱟᱢ ᱥᱳᱨᱥ ᱦᱚᱸ ᱠᱚᱢᱟᱣ ᱜᱮᱭᱟ᱾ ᱚᱱᱠᱟ ᱞᱮᱠᱟᱛᱮ ᱛᱮᱦᱮᱧ ᱫᱚ ᱢᱤᱫᱴᱮᱱ ᱚᱱᱠᱟᱱ ᱰᱮᱴᱟ ᱟᱯᱮ ᱴᱷᱮᱱ ᱤᱧ ᱥᱟᱢᱟᱝ ᱥᱚᱫᱚᱨ ᱮᱫᱟ, ᱡᱟᱦᱟᱸ ᱫᱚ ᱚᱱᱞᱟᱭᱤᱱ ᱛᱮ ᱟᱹᱠᱷᱨᱤᱧ ᱠᱟᱛᱮ ᱯᱚᱭᱥᱟ ᱠᱟᱢᱟᱣ ᱦᱩᱭᱩᱜᱼᱟ, ᱡᱟᱦᱟᱸ ᱫᱚ ᱱᱤᱭᱟᱹ ᱠᱚ ᱢᱳᱵᱟᱭᱤᱞ ᱜᱮ᱾ ᱟᱵᱚ ᱴᱷᱮᱡ ᱚᱠᱟ ᱠᱚ ᱢᱳᱵᱟᱭᱤᱞ ᱢᱮᱱᱟᱜ, ᱱᱤᱭᱟᱹ ᱠᱚ ᱢᱳᱵᱟᱭᱤᱞ ᱛᱮᱜᱮ ᱟᱵᱚ ᱴᱷᱮᱱ ᱯᱷᱳᱴᱳ ᱠᱟᱛᱮ ᱤᱭᱩᱱᱤᱠ ᱡᱤᱱᱤᱥ ᱥᱮ ᱚᱱᱠᱟ ᱦᱟᱦᱟᱲᱟ ᱞᱮᱠᱟᱱᱟᱜ ᱡᱤᱱᱤᱥ ᱯᱷᱳᱴᱳ ᱠᱟᱛᱮ, ᱪᱮᱫ ᱞᱮᱠᱟ ᱦᱟᱦᱟᱲᱟ ᱡᱤᱱᱤᱥ, ᱰᱟᱹᱢᱨᱩ ᱦᱩᱭᱱᱟ, ᱛᱟᱨᱯᱚᱨᱮ ᱥᱟᱝ ᱦᱩᱭᱱᱟ, ᱱᱚᱣᱟ ᱫᱚ ᱥᱟᱝ ᱡᱚ ᱦᱩᱭᱱᱟ, ᱥᱮ ᱟᱨᱦᱚᱸ ᱱᱚᱝᱠᱟᱱᱟᱜ ᱟᱨᱦᱚᱸ ᱥᱮᱸᱫᱽᱨᱟ ᱠᱩᱞᱟᱹᱭ ᱠᱚᱨᱮ ᱥᱮ ᱥᱮᱸᱫᱽᱨᱟ ᱥᱚᱢᱚᱭ ᱪᱮᱫ ᱞᱮᱠᱟ ᱠᱚ ᱛᱮᱨᱟᱝ ᱮᱫ ᱠᱚᱣᱟ, ᱱᱚᱣᱟ ᱠᱚ ᱯᱷᱳᱴᱳ, ᱡᱟᱦᱟᱸ ᱫᱚ ᱱᱚᱣᱟ ᱫᱚ ᱫᱤᱠᱩ ᱫᱚ ᱵᱟᱠᱚ ᱧᱟᱢᱟ ᱱᱚᱝᱠᱟᱱᱟᱜ ᱯᱷᱳᱴᱳ ᱫᱚ᱾ ᱛᱚ ᱱᱚᱝᱠᱟᱱᱟᱜ ᱤᱭᱩᱱᱤᱠ ᱡᱤᱱᱤᱥ, ᱪᱮᱫ ᱞᱮᱠᱟ ᱡᱷᱤᱱᱩᱠ, ᱨᱚᱠᱚᱡ, ᱱᱩᱠᱩ ᱦᱚᱸ ᱤᱭᱩᱱᱤᱠ ᱡᱤᱱᱤᱥ ᱠᱟᱱ ᱜᱮᱭᱟ ᱠᱚ᱾ ᱦᱮᱸ, ᱥᱮ ᱠᱚᱸᱜ ᱯᱟᱹᱥᱤ ᱥᱚᱢᱚᱭ ᱥᱮ ᱜᱩᱰᱩ ᱥᱤᱴᱟᱹᱵ ᱥᱚᱢᱚᱭ ᱥᱮ ᱥᱤᱴᱟᱹᱵ, ᱱᱚᱣᱟ ᱠᱚ ᱯᱷᱳᱴᱳ᱾ ᱛᱚ ᱱᱚᱣᱟ ᱠᱚ ᱯᱷᱳᱴᱳ ᱫᱚ ᱫᱤᱠᱩ ᱫᱚ ᱵᱟᱠᱚ ᱧᱟᱢ ᱜᱚᱫ ᱫᱟᱲᱮᱭᱟᱜᱼᱟ᱾ ᱟᱨ ᱫᱤᱠᱩ ᱫᱚ ᱱᱚᱣᱟ ᱠᱚ ᱯᱷᱳᱴᱳ ᱟᱹᱠᱷᱨᱤᱧ ᱠᱟᱛᱮ ᱜᱮ ᱟᱹᱰᱤ ᱟᱭᱢᱟ ᱠᱚ ᱤᱱᱠᱟᱢ ᱫᱟᱠᱚ᱾ ᱢᱤᱢᱤᱫᱴᱮᱡ ᱯᱷᱳᱴᱳ ᱨᱮᱭᱟᱜ ᱫᱟᱢ 50 ᱴᱟᱠᱟ ᱠᱷᱚᱱ 100 ᱴᱟᱠᱟ ᱫᱷᱟᱹᱨᱤᱡ ᱨᱮᱭᱟᱜ ᱫᱟᱢ ᱦᱩᱭ ᱫᱟᱲᱮᱭᱟᱜ ᱠᱟᱱᱟ, ᱡᱟᱦᱟᱸ ᱫᱚ ᱟᱹᱰᱤ ᱦᱟᱦᱟᱲᱟ ᱨᱮᱭᱟᱜ ᱠᱟᱛᱷᱟ ᱠᱟᱱᱟ, ᱥᱟᱹᱨᱤᱭᱟᱜ ᱠᱟᱛᱷᱟ ᱜᱮ᱾ ᱤᱧ ᱠᱚᱭᱮᱠᱴᱤ ᱳᱭᱮᱵᱥᱟᱭᱤᱴ ᱤᱧ ᱞᱟᱹᱭᱟ, ᱚᱱᱟ ᱠᱚ ᱳᱭᱮᱵᱥᱟᱭᱤᱴ ᱨᱮ ᱥᱮ ᱮᱯᱥ ᱠᱟᱱᱟ, ᱚᱱᱟ ᱠᱚ ᱮᱯᱥ ᱨᱮᱦᱚᱸ ᱥᱮᱱ ᱠᱟᱛᱮ ᱟᱯᱮ ᱥᱟᱭᱤᱱ ᱟᱯᱚᱜ ᱯᱮ ᱟᱯᱮᱭᱟᱜ ᱡᱤᱢᱮᱞ ᱛᱮ, ᱥᱮ ᱪᱮᱫ ᱠᱚ ᱪᱮᱫ ᱠᱚ ᱰᱮᱴᱟᱭ ᱠᱷᱚᱡᱚᱜᱼᱟ, ᱚᱱᱟ ᱠᱚ ᱰᱮᱴᱟ ᱫᱟᱨᱟᱭ ᱛᱮ ᱟᱯᱮ ᱥᱟᱭᱤᱱ ᱟᱯᱚᱜ ᱯᱮ᱾ ᱟᱨ ᱚᱱᱟ ᱠᱚ ᱥᱟᱭᱤᱴ ᱨᱮ ᱟᱯᱮ ᱚᱠᱟ ᱠᱚ ᱯᱷᱳᱴᱳ ᱯᱮ ᱯᱷᱳᱴᱳᱭᱟ, ᱚᱱᱟ ᱠᱚ ᱟᱯᱞᱳᱰ ᱯᱮ᱾ ᱟᱯᱞᱳᱰ ᱞᱮᱠᱷᱟᱡ ᱠᱚ ᱩᱱᱠᱩ ᱜᱮ, ᱩᱱᱠᱩ ᱥᱟᱭᱤᱴ ᱵᱟᱞᱟ ᱜᱮ ᱩᱱᱠᱩ ᱠᱚ ᱟᱹᱠᱷᱨᱤᱧ ᱛᱟᱯᱮᱭᱟ ᱟᱨ ᱚᱸᱰᱮ ᱠᱷᱚᱡ ᱠᱚᱢᱤᱥᱚᱱ ᱟᱯᱮ ᱠᱚ ᱮᱢᱟ ᱯᱮᱭᱟ᱾ ᱢᱤᱢᱤᱫ ᱜᱚᱴᱮᱱ ᱥᱟᱭᱤᱴᱟᱜ ᱥᱮ ᱮᱯᱥ ᱵᱟᱞᱟᱣᱟᱜ ᱢᱤᱢᱤᱫ ᱜᱚᱴᱮᱡ ᱠᱚᱢᱤᱥᱚᱱ ᱢᱮᱱᱟᱜ ᱛᱟᱠᱚᱣᱟ, ᱟᱞᱟᱫᱟ ᱟᱞᱟᱫᱟ ᱥᱟᱭᱤᱴ ᱟᱞᱟᱫᱟ ᱟᱞᱟᱫᱟ ᱠᱚᱢᱤᱥᱚᱱ ᱯᱮ ᱧᱟᱢᱟ᱾ ᱚᱠᱚᱭᱴᱟᱜ ᱠᱚᱢᱤᱥᱚᱱ ᱢᱚᱡᱽ ᱯᱮ ᱟᱹᱭᱠᱟᱹᱣᱟ, ᱚᱱᱟ ᱤᱭᱩᱴᱩᱵᱽ ᱨᱮ ᱥᱮᱱ ᱠᱟᱛᱮ ᱢᱚᱡᱽ ᱛᱮ ᱧᱮᱞ ᱛᱟᱵᱚᱱ ᱯᱮ᱾ ᱟᱨ ᱚᱱᱟ ᱨᱮᱜᱮ ᱥᱟᱭᱤᱴ ᱟᱹᱠᱷᱨᱤᱧ ᱛᱟᱵᱚᱱ ᱯᱮ ᱯᱷᱳᱴᱳ᱾ ᱢᱟᱱᱮ ᱱᱚᱝᱠᱟᱱᱟᱜ ᱳᱭᱮᱵᱥᱟᱭᱤᱴ ᱫᱚ ᱱᱚᱝᱠᱟᱱᱟᱜ ᱠᱟᱱᱟ, ᱡᱟᱦᱟᱸ ᱫᱚ ᱟᱵᱚᱣᱟᱜ ᱞᱟᱦᱟᱛᱮ ᱵᱟᱡᱟᱨ ᱠᱚᱨᱮ ᱠᱷᱚᱱ ᱟᱵᱚ ᱯᱷᱳᱴᱳ ᱵᱚᱱ ᱠᱤᱨᱤᱧᱮᱫ ᱠᱟᱱ ᱛᱟᱦᱮᱱᱟ ᱫᱚᱠᱟᱱ ᱠᱚᱨᱮ ᱠᱷᱚᱱ ᱴᱟᱠᱟ ᱮᱢ ᱠᱟᱛᱮ᱾ ᱚᱱᱠᱟ ᱜᱮ ᱛᱚ ᱱᱚᱰᱮ ᱫᱚ ᱚᱱᱞᱟᱭᱤᱱ ᱨᱮ ᱟᱵᱚ ᱚᱱᱟ ᱯᱷᱳᱴᱳ ᱵᱚᱱ ᱫᱚᱦᱚ ᱞᱮᱠᱷᱟᱡ, ᱛᱟᱦᱞᱮ ᱚᱸᱰᱮ ᱠᱷᱚᱡ ᱫᱚ ᱡᱟᱦᱟᱸᱭ ᱫᱚ ᱱᱩᱠᱩ ᱱᱤᱭᱩᱡᱽ ᱵᱟᱞᱟ ᱢᱮᱱᱟᱜ ᱠᱚᱣᱟ, ᱡᱟᱦᱟᱸᱭ ᱫᱚ ᱤᱱᱰᱟᱥᱴᱨᱤᱭᱟᱞ ᱵᱟᱞᱟ ᱢᱮᱱᱟᱜ ᱠᱚᱣᱟ, ᱡᱟᱦᱟᱸᱭ ᱫᱚ ᱤᱭᱩᱴᱩᱵᱟᱨ ᱵᱟᱞᱟ ᱢᱮᱱᱟᱜ ᱠᱚᱣᱟ, ᱟᱨ ᱥᱮ ᱡᱟᱦᱟᱸᱭ ᱚᱱᱠᱟ ᱫᱚᱨᱠᱟᱨ ᱯᱟᱲᱟᱣ ᱠᱚ, ᱚᱱᱠᱟᱱ ᱠᱚ ᱚᱠᱚᱭ ᱠᱚ ᱢᱮᱱᱟᱜ ᱠᱚᱣᱟ, ᱩᱱᱠᱩ ᱠᱚ ᱠᱤᱨᱤᱧᱟ ᱱᱚᱣᱟ ᱠᱚ ᱥᱟᱭᱤᱴ ᱠᱷᱚᱡ᱾ ᱛᱟᱦᱞᱮ ᱚᱱᱟ ᱠᱚ ᱥᱟᱭᱤᱴ ᱨᱮᱭᱟᱜ ᱧᱩᱛᱩᱢᱤᱧ ᱞᱟᱹᱭᱮᱫ ᱠᱟᱱ ᱛᱟᱵᱚᱱᱟ᱾ ᱱᱤᱭᱟᱹ 500px.com, ᱱᱤᱭᱟᱹ ᱳᱭᱮᱵᱥᱟᱭᱤᱴ ᱨᱮᱦᱚᱸ ᱯᱷᱳᱴᱳ ᱟᱹᱠᱷᱨᱤᱧᱚᱜ ᱜᱮᱭᱟ᱾ ᱛᱟᱦᱞᱮ ᱠᱷᱟᱱ ᱱᱚᱰᱮ ᱦᱚᱸ ᱟᱹᱠᱷᱨᱤᱧ ᱢᱮ᱾ ᱟᱨ ᱪᱮᱫ ᱞᱮᱠᱟ ᱥᱟᱭᱤᱱ ᱟᱯ ᱦᱩᱭᱩᱜᱼᱟ, ᱚᱱᱟ ᱫᱚ ᱤᱭᱩᱴᱩᱵᱽ ᱨᱮ ᱥᱮᱱ ᱠᱟᱛᱮ ᱪᱮᱫ ᱢᱮ, ᱚᱸᱰᱮ ᱥᱟᱨᱪ ᱢᱮ 500px.com, ᱟᱢ ᱡᱚᱛᱚ ᱠᱤᱪᱷᱩᱢ ᱧᱟᱢᱟ᱾ ᱫᱚᱥᱟᱨ ᱫᱚ ᱦᱩᱭᱩᱜ ᱠᱟᱱᱟ ᱥᱟᱴᱟᱨ ᱥᱴᱚᱠ᱾ ᱱᱤᱭᱟᱹ ᱥᱟᱴᱟᱨ ᱥᱴᱚᱠ ᱦᱚᱸ ᱢᱤᱫᱴᱮᱱ ᱳᱭᱮᱵᱥᱟᱭᱤᱴ ᱠᱟᱱᱟ, ᱱᱚᱰᱮ ᱦᱚᱸ ᱟᱢ ᱯᱷᱳᱴᱳᱢ ᱟᱹᱠᱷᱨᱤᱧ ᱫᱟᱲᱮᱭᱟᱜᱼᱟ, ᱟᱯᱞᱳᱰ ᱠᱟᱛᱮ ᱢᱟ ᱠᱚ ᱟᱹᱠᱷᱨᱤᱧ ᱛᱟᱢᱟ ᱠᱚ ᱟᱨ ᱠᱚᱢᱤᱥᱚᱱ ᱠᱚ ᱮᱢᱟᱢᱟ᱾ ᱛᱮᱥᱟᱨ ᱫᱚ ᱦᱩᱭᱩᱜᱚᱜ ᱠᱟᱱᱟ ᱟᱭ ᱥᱴᱚᱠ᱾ ᱟᱭ ᱥᱴᱚᱠ ᱱᱚᱰᱮ ᱦᱚᱸ ᱳᱭᱮᱵᱥᱟᱭᱤᱴ ᱠᱟᱱᱟ, ᱱᱤᱭᱟᱹ ᱦᱚᱸ ᱮᱯᱥ ᱦᱚᱸᱠᱚ ᱛᱮᱭᱟᱨ ᱟᱠᱟᱫᱼᱟ ᱠᱚ᱾ ᱟᱢ ᱥᱟᱭᱤᱱ ᱟᱯ ᱠᱟᱛᱮ ᱱᱚᱰᱮ ᱦᱚᱸ ᱟᱢ ᱟᱢᱟᱜ ᱯᱷᱳᱴᱳ ᱟᱯᱞᱳᱰ ᱢᱮ ᱟᱨ ᱟᱹᱠᱷᱨᱤᱧ ᱢᱮ᱾ ᱛᱟᱨᱯᱚᱨᱮ ᱟᱫᱚ ᱦᱩᱭᱩᱜ ᱠᱟᱱᱟ ᱜᱮᱴᱤ ᱤᱢᱮᱡᱽ᱾ ᱱᱤᱭᱟᱹ ᱜᱮᱴᱤ ᱤᱢᱮᱡᱽ ᱳᱭᱮᱵᱥᱟᱭᱤᱴ ᱨᱮᱦᱚᱸ ᱟᱢ ᱥᱟᱭᱤᱱ ᱟᱯ ᱠᱟᱛᱮ ᱯᱷᱳᱴᱳᱢ ᱟᱯᱞᱳᱰ ᱠᱟᱛᱮ ᱟᱢ ᱠᱚᱢᱤᱥᱚᱱᱮᱢ ᱧᱟᱢᱟ, ᱩᱱᱠᱩ ᱠᱚ ᱟᱹᱠᱷᱨᱤᱧ ᱛᱟᱢᱟ, ᱱᱩᱭ ᱳᱭᱮᱵᱥᱟᱭᱤᱴ ᱟᱹᱠᱷᱨᱤᱧ ᱛᱟᱢᱟ ᱟᱨ ᱠᱚᱢᱤᱥᱚᱱᱮᱢ ᱧᱟᱢᱟ᱾ ᱱᱚᱣᱟ ᱦᱚᱸ ᱟᱢ ᱤᱭᱩᱴᱩᱵᱽ ᱨᱮ ᱥᱮᱱ ᱠᱟᱛᱮ ᱪᱮᱫ ᱛᱟᱵᱚᱱ ᱯᱮ᱾ ᱢᱩᱪᱟᱹᱫ ᱨᱮᱭᱟᱜ ᱫᱚ ᱦᱩᱭᱩᱜ ᱠᱟᱱᱟ ᱯᱤᱠᱥᱤ᱾ ᱯᱤᱠᱥᱤ ᱱᱤᱭᱟᱹ ᱦᱚᱸ ᱢᱤᱫᱴᱮᱱ ᱚᱱᱠᱟᱱᱟᱜ ᱳᱭᱮᱵᱥᱟᱭᱤᱴ ᱠᱟᱱ ᱜᱮᱭᱟ ᱡᱟᱦᱟᱸ ᱫᱚ ᱯᱷᱳᱴᱳ ᱟᱹᱠᱷᱨᱤᱧᱚᱜᱼᱟ᱾ ᱢᱟᱱᱮ ᱟᱢ ᱱᱚᱣᱟ ᱨᱮ ᱥᱟᱭᱤᱱ ᱟᱯ ᱠᱟᱛᱮ ᱯᱷᱳᱴᱳᱢ ᱟᱯᱞᱳᱰᱟ ᱟᱨ ᱱᱩᱭ ᱯᱤᱠᱥᱤ ᱱᱩᱭ ᱟᱹᱠᱷᱨᱤᱧ ᱛᱟᱢᱟᱭ ᱟᱨ ᱟᱢᱟᱜ ᱠᱚᱢᱤᱥᱚᱱᱮ ᱮᱢᱟᱢᱟ᱾ ᱮᱱᱠᱷᱟᱱ ᱱᱚᱝᱠᱟ ᱠᱟᱛᱮ ᱦᱚᱸ ᱟᱵᱚ ᱵᱚᱱ ᱤᱱᱠᱟᱢ ᱫᱟᱲᱮᱭᱟᱜᱼᱟ ᱚᱱᱞᱟᱭᱤᱱ ᱰᱤᱡᱤᱴᱟᱞ ᱡᱩᱜᱽ ᱨᱮ᱾ ᱮᱱᱠᱷᱟᱱ ᱢᱟ ᱵᱮᱥ ᱟᱨ ᱱᱟᱯᱟᱭ ᱛᱮ ᱛᱟᱦᱮᱱ ᱛᱟᱵᱚᱱ ᱯᱮ ᱱᱤᱭᱟᱹ ᱠᱳᱵᱷᱤᱰ-19 ᱥᱚᱢᱚᱭ ᱨᱮ᱾ ᱠᱳᱨᱳᱱᱟ ᱡᱩᱜᱽ ᱫᱚ ᱵᱚᱛᱚᱨᱟᱭ ᱛᱟᱵᱚᱱ ᱯᱮ, ᱟᱹᱰᱤ ᱰᱮᱧᱡᱟᱨ ᱜᱮᱭᱟ, ᱟᱹᱰᱤ ᱠᱷᱟᱛᱟᱨᱱᱟᱠ ᱜᱮᱭᱟ᱾ ᱦᱮᱸ, ᱟᱨ ᱥᱟᱝ ᱵᱟᱰᱜᱩ ᱟᱲᱦᱟ ᱛᱤᱠᱤ ᱠᱚ ᱡᱚᱢ ᱟᱞᱚᱯᱮ ᱵᱟᱹᱜᱤᱭᱟ᱾ ᱯᱟᱥᱮᱡ ᱠᱳᱨᱳᱱᱟ ᱚᱱᱟ ᱠᱚ ᱡᱚᱢ ᱞᱮᱠᱷᱟᱡ ᱯᱟᱥᱮᱡ ᱵᱟᱝ ᱧᱟᱧᱟᱢᱟ᱾ ᱟᱨ ᱡᱩᱫᱤ ᱟᱯᱮ ᱤᱧᱟᱹᱜ ᱠᱟᱹᱢᱤ ᱯᱮ ᱠᱩᱥᱤᱭᱟᱜ ᱠᱟᱱᱟ, ᱮᱱᱠᱷᱟᱱ ᱢᱤᱫᱴᱮᱱ ᱞᱟᱭᱤᱠ ᱠᱟᱜ ᱯᱮ, ᱟᱨ ᱵᱟᱯᱮ ᱠᱩᱥᱤᱭᱟᱜ ᱠᱟᱱᱟ, ᱮᱱᱠᱷᱟᱱ ᱰᱤᱥᱞᱟᱭᱤᱠ ᱮᱢ ᱯᱮ, ᱛᱟᱦᱚᱸ ᱴᱷᱤᱠ ᱜᱮᱭᱟ᱾ ᱟᱨ ᱡᱩᱫᱤ ᱢᱚᱱ ᱠᱷᱚᱡ ᱤᱧᱟᱹᱜ ᱠᱟᱹᱢᱤ ᱯᱮ ᱠᱩᱥᱤᱭᱟᱜ ᱠᱟᱱᱟ, ᱥᱟᱱᱛᱟᱲ ᱥᱚᱢᱟᱡᱽ ᱤᱭᱩᱴᱩᱵᱽ ᱪᱮᱱᱮᱞ, ᱛᱟᱦᱚᱞᱮ ᱠᱷᱟᱡ ᱫᱚ ᱥᱟᱵᱥᱠᱨᱟᱭᱤᱵ ᱠᱟᱜ ᱯᱮ᱾ ᱟᱢᱟᱜ ᱢᱤᱫᱴᱮᱡ ᱥᱮᱭᱟᱨ ᱯᱟᱥᱮᱡ ᱫᱷᱚᱨᱚᱢᱮ ᱵᱚᱫᱚᱞ ᱫᱟᱲᱮᱭᱟᱜ᱾ ᱟᱢ ᱫᱷᱚᱨᱚᱢ ᱨᱮᱭᱟᱜ ᱠᱟᱹᱢᱤ ᱨᱮᱭᱟᱜ ᱥᱚᱢᱚᱭ ᱵᱟᱢ ᱧᱟᱢ ᱮᱫᱟ, ᱮᱱᱠᱷᱟᱱ ᱱᱤᱭᱟᱹ ᱵᱷᱤᱰᱤᱭᱳ ᱥᱮᱭᱟᱨ ᱠᱟᱛᱮ ᱟᱢ ᱫᱷᱚᱨᱚᱢ ᱨᱮᱭᱟᱜ ᱢᱤᱫᱴᱮᱡ ᱠᱟᱹᱢᱤ ᱢᱮ, ᱥᱚᱢᱟᱡᱽ ᱨᱮᱭᱟᱜ ᱢᱤᱫᱴᱮᱡ ᱠᱟᱹᱢᱤ ᱢᱮ᱾ ᱯᱟᱥᱮᱡ ᱱᱤᱭᱟᱹ ᱠᱟᱹᱢᱤ ᱛᱮᱜᱮ ᱟᱢᱟᱜ ᱥᱚᱢᱟᱡᱽ ᱞᱟᱦᱟᱜ᱾ ᱢᱟ ᱮᱱᱠᱷᱟᱱ ᱢᱩᱪᱟᱹᱫ ᱨᱮ ᱡᱚᱦᱟᱨ᱾